ᱦᱟᱭ ᱯᱷᱨᱮᱱᱰᱥ, ᱟᱨ ᱱᱚᱜᱼᱚᱭ ᱛᱟᱨᱟᱝ ᱥᱮᱛᱟᱜ ᱥᱮᱛᱟᱜ ᱥᱟᱥᱟᱝ ᱤᱧ ᱨᱚᱦᱚᱭ ᱞᱟᱹᱜᱤᱫᱼᱟ, ᱵᱮᱨᱮᱞ ᱥᱟᱥᱟᱝ, ᱚᱱᱟᱜᱮ ᱯᱚᱝ ᱠᱟᱱᱟ, ᱢᱟᱱᱮ ᱩᱰᱩᱠ ᱠᱟᱱᱟ᱾ ᱛᱟᱭ ᱤᱧ ᱢᱚᱱᱮ ᱠᱮᱜᱼᱟ ᱪᱚᱞᱚ ᱛᱮᱦᱮᱧ ᱫᱚ ᱥᱟᱥᱟᱝ ᱤᱧ ᱨᱚᱦᱚᱭ ᱠᱟᱜ ᱞᱮᱜᱮ᱾ ᱚᱲᱟᱜ ᱨᱮ ᱫᱚᱦᱚ ᱫᱚᱦᱚ ᱛᱮᱜᱮ ᱚᱱᱟ ᱯᱚᱝ ᱩᱰᱩᱠ ᱞᱮᱱ ᱛᱟᱦᱮᱸᱜᱼᱟ᱾ ᱛᱟᱭ ᱢᱚᱱᱮ ᱠᱮᱜᱼᱟᱹᱧ ᱦᱟᱯᱮ ᱱᱚᱣᱟᱧ ᱨᱚᱦᱚᱭ ᱠᱟᱜ ᱞᱮᱜᱮ᱾ ᱟᱨ ᱥᱟᱥᱟᱝ ᱫᱚᱵᱚᱱ ᱵᱟᱲᱟᱭ ᱜᱮᱭᱟ, ᱟᱹᱰᱤ ᱠᱤᱪᱷᱩ ᱦᱟᱹᱠᱩ ᱞᱟᱫ ᱠᱚᱨᱮ ᱞᱟᱜᱟᱜ ᱜᱮᱭᱟ᱾ ᱛᱟᱭ ᱢᱚᱱᱮ ᱠᱮᱜᱼᱟ ᱨᱚᱦᱚᱭ ᱠᱟᱜ ᱞᱮᱜᱤᱧ᱾ ᱟᱨ ᱥᱮᱭ ᱢᱩᱦᱩᱨᱛᱚ ᱨᱮᱜᱮ ᱫᱚᱢᱮ ᱢᱩᱡ ᱠᱚ ᱜᱮᱨ ᱠᱤᱫᱤᱧᱟ, ᱩᱱᱠᱩ ᱟᱨᱟᱜ ᱢᱩᱡ᱾ ᱚᱸᱰᱮ ᱛᱟᱦᱮᱸ ᱜᱮ ᱵᱟᱹᱧ ᱛᱟᱦᱮᱸ ᱫᱟᱲᱮᱭᱟᱜ ᱠᱟᱱ ᱛᱟᱦᱮᱸᱫ, ᱮᱛᱚ ᱢᱩᱡ ᱠᱚ ᱜᱮᱨ ᱠᱤᱫᱤᱧᱟ᱾ ᱚᱱᱟᱛᱮ ᱞᱚᱜᱚᱱ ᱞᱚᱜᱚᱱ ᱟᱨᱤᱧ ᱫᱟᱹᱲ ᱦᱮᱡ ᱩᱛᱟᱹᱨ ᱮᱱᱟ᱾ ᱨᱚᱦᱚᱭ ᱠᱟᱛᱮ ᱠᱟᱹᱡ ᱛᱟᱞᱟᱝ ᱫᱟᱜ ᱮᱢᱟᱜ ᱦᱩᱭᱩᱜᱼᱟ᱾ ᱛᱚ ᱤᱧ ᱫᱚ ᱵᱟᱹᱧ ᱮᱢ ᱞᱮᱜᱼᱟ ᱫᱟᱜ ᱫᱚ, ᱟᱡ ᱜᱤᱧ ᱵᱷᱮᱡᱟ ᱠᱮᱫᱮᱭᱟ, "ᱪᱟᱞᱟᱜ ᱛᱮ ᱫᱟᱜ ᱮᱢ ᱦᱚᱴᱚᱣᱟᱜ ᱢᱮ, ᱫᱚᱢᱮ ᱢᱩᱡ ᱠᱚ ᱜᱮᱜᱮᱨ ᱠᱟᱱᱟ᱾" ᱛᱚ ᱫᱩᱲᱦᱟᱹ ᱵᱟᱹᱧ ᱪᱟᱞᱟᱣ ᱞᱮᱱᱟ᱾ ᱟᱨ ᱱᱚᱜᱼᱚᱭ ᱱᱤᱛᱚᱜ 11ᱴᱟ ᱵᱟᱡᱟᱜ ᱠᱟᱱᱟ᱾ ᱡᱷᱚᱛᱚ ᱠᱚᱜᱮ, ᱡᱷᱚᱛᱚ ᱦᱚᱲ ᱜᱮ ᱥᱟᱹᱜᱩᱱ ᱥᱮᱛᱟᱜ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ᱾ ᱛᱚ ᱱᱚᱜᱼᱚᱭ ᱛᱮᱦᱮᱧ ᱫᱚ ᱨᱤᱴᱷᱟᱹ ᱦᱟᱹᱠᱩᱧ ᱩᱛᱩ ᱠᱚ ᱞᱟᱹᱜᱤᱫᱼᱟ᱾ ᱟᱨ ᱵᱟᱱᱟᱨ ᱪᱩᱞᱦᱟᱹ ᱨᱮᱜᱮ, ᱵᱟᱱᱟᱨ ᱜᱮᱥ ᱨᱮᱜᱮ ᱟᱨᱠᱤ ᱩᱛᱩᱧ ᱪᱚᱸᱫᱟᱭᱮᱜᱼᱟ᱾ ᱚᱱᱟ ᱵᱟᱱᱟᱨ ᱪᱩᱞᱦᱟᱹ ᱜᱮ ᱮᱥᱮᱫ ᱟᱠᱟᱱᱟ᱾ ᱛᱟᱭ ᱱᱚᱜᱼᱚᱭ ᱛᱟᱨᱟᱝ ᱢᱤᱫᱴᱟᱝ ᱨᱮ ᱫᱟᱹᱞᱤᱧ ᱪᱚᱸᱫᱟ ᱟᱠᱟᱫᱼᱟ ᱟᱨ ᱢᱤᱫᱴᱟᱝ ᱨᱮ ᱪᱟᱹᱴᱱᱤᱧ ᱪᱚᱸᱫᱟ ᱟᱠᱟᱫᱼᱟ᱾ ᱛᱚ ᱱᱚᱣᱟ ᱤᱥᱤᱱ ᱦᱩᱭ ᱞᱮᱠᱷᱟᱱ ᱜᱮ ᱨᱤᱴᱷᱟᱹ ᱦᱟᱹᱠᱩ ᱠᱟᱨᱤᱧ ᱩᱛᱩ ᱠᱚᱣᱟ, ᱢᱟᱱᱮ ᱨᱤᱴᱷᱟᱹ ᱦᱟᱹᱠᱩ ᱟᱸᱡᱮᱫ ᱠᱚᱣᱟᱹᱧ ᱛᱮᱦᱮᱧ ᱫᱚ ᱯᱮᱸᱭᱟᱡᱽ ᱫᱤᱭᱮ᱾ ᱟᱨ ᱱᱚᱣᱟ ᱞᱟᱦᱟ ᱨᱮᱦᱚᱸ ᱨᱤᱴᱷᱟᱹ ᱦᱟᱹᱠᱩ ᱫᱚᱧ ᱩᱛᱩ ᱟᱠᱟᱫ ᱠᱚᱣᱟ, ᱠᱚᱸᱰᱷᱟ, ᱵᱮᱸᱜᱟᱲ ᱟᱨ ᱨᱤᱴᱷᱟᱹ ᱦᱟᱹᱠᱩ᱾ ᱛᱚ ᱚᱵᱚᱥᱥᱳᱭ ᱰᱮᱥᱠᱨᱤᱯᱥᱚᱱ ᱵᱚᱠᱥ ᱨᱮᱵᱚᱱ ᱧᱮᱞ ᱫᱟᱲᱮᱭᱟᱜᱼᱟ, ᱞᱤᱝᱠ ᱢᱮᱱᱟᱜᱼᱟ᱾ ᱟᱨ ᱛᱮᱦᱮᱧ ᱫᱚ ᱯᱮᱸᱭᱟᱡᱽ ᱫᱤᱭᱮᱧ ᱠᱟᱨᱤ ᱠᱚᱣᱟ᱾ ᱱᱚᱜᱼᱚᱭ ᱛᱟᱨᱟᱝ ᱯᱮᱸᱭᱟᱡᱽ, ᱥᱮᱬᱟ ᱥᱮᱬᱟ ᱯᱮᱸᱭᱟᱡᱽ ᱤᱧ ᱜᱮᱫ ᱟᱠᱟᱫ ᱯᱮᱭᱟ ᱥᱟᱭᱤᱡᱟᱜ᱾ ᱟᱨ ᱢᱤᱫᱴᱟᱝ ᱴᱚᱢᱮᱴᱳ ᱥᱮᱬᱟ ᱧᱚᱜᱟᱜ, ᱱᱚᱜᱼᱚᱭ ᱛᱟᱨᱟᱝ᱾ ᱟᱨ ᱱᱚᱜᱼᱚᱭ ᱛᱟᱨᱟᱝ ᱟᱫᱟ ᱨᱚᱥᱩᱱ ᱨᱤᱫ, ᱟᱨ ᱠᱟᱹᱡ ᱛᱟᱞᱟᱝ ᱜᱚᱴᱟ ᱡᱤᱨᱟᱹᱧ ᱨᱤᱫ ᱟᱠᱟᱫᱼᱟ, ᱨᱤᱫ ᱢᱮᱥᱟ ᱟᱠᱟᱫ ᱟᱫᱟ ᱨᱚᱥᱩᱱ ᱟᱨ ᱠᱟᱹᱡ ᱛᱟᱞᱟᱝ ᱜᱚᱴᱟ ᱡᱤᱨᱟᱹ᱾ ᱟᱨ ᱜᱚᱴᱟ ᱡᱤᱨᱟᱹ ᱚᱵᱚᱥᱥᱳᱭ ᱵᱚᱱ ᱢᱮᱥᱟᱜ ᱢᱟ, ᱛᱟᱦᱚᱞᱮ ᱟᱨᱚ ᱴᱮᱥᱴᱤ ᱵᱟᱹᱲᱛᱤᱜᱼᱟ᱾ ᱟᱨ ᱱᱚᱝᱠᱟ ᱜᱮ ᱡᱩᱫᱤ ᱰᱷᱮᱨ ᱧᱚᱜ ᱛᱟᱦᱮᱱᱟ ᱵᱟᱹᱲᱛᱤ, ᱛᱟᱦᱚᱞᱮ ᱚᱵᱚᱥᱥᱳᱭ ᱨᱤᱯᱷᱟᱭᱤᱱ ᱥᱩᱱᱩᱢ ᱠᱟᱹᱡ ᱛᱟᱞᱟᱝ ᱵᱚ ᱮᱢᱟᱜ ᱢᱟ, ᱛᱟᱦᱚᱞᱮ ᱫᱚ ᱟᱹᱰᱤ ᱫᱤᱱ ᱛᱟᱦᱮᱱᱟ᱾ ᱟᱹᱰᱤ ᱥᱚᱢᱚᱭ ᱨᱤᱫ ᱜᱚᱫᱚᱜ ᱜᱮᱭᱟ, ᱟᱫᱟ ᱨᱚᱥᱩᱱ ᱡᱟᱹᱥᱛᱤ ᱜᱚᱫᱚᱜ ᱜᱮᱭᱟ᱾ ᱛᱚ ᱚᱱᱟ ᱞᱟᱹᱜᱤᱫ ᱛᱮ ᱨᱤᱯᱷᱟᱭᱤᱱ ᱥᱩᱱᱩᱢ ᱮᱢᱟᱜ ᱠᱷᱟᱱ ᱫᱚ ᱟᱹᱰᱤ ᱫᱤᱱ ᱛᱟᱦᱮᱱᱟ᱾ ᱟᱨ ᱱᱚᱜᱼᱚᱭ ᱛᱟᱞᱟᱝ ᱨᱤᱴᱷᱟᱹ ᱦᱟᱹᱠᱩ ᱟᱨ ᱱᱚᱜᱼᱚᱭ ᱛᱟᱞᱟᱝ ᱯᱮᱸᱭᱟᱡᱽ ᱟᱨ ᱱᱩᱠᱩ ᱛᱟᱞᱟᱝ ᱨᱤᱴᱷᱟᱹ ᱦᱟᱹᱠᱩ, ᱨᱤᱴᱷᱟᱹ ᱦᱟᱹᱠᱩᱣᱟᱜ ᱚᱱᱟ ᱥᱩᱱᱩᱢ ᱠᱟᱹᱡ ᱛᱟᱞᱟᱝ ᱢᱮᱱᱟᱜᱼᱟ, ᱢᱟᱱᱮ ᱞᱟᱡ ᱛᱮᱫ ᱡᱟᱦᱟᱸ ᱠᱚ ᱞᱟᱹᱭ ᱜᱮᱫᱚ᱾ ᱛᱚ ᱵᱟᱲᱟᱭ ᱜᱮᱭᱟᱵᱚᱱ ᱨᱤᱴᱷᱟᱹ ᱠᱚᱦᱚᱸ ᱫᱚᱢᱮ ᱥᱩᱱᱩᱢ ᱩᱰᱩᱠᱚᱜ ᱜᱮᱭᱟ, ᱛᱚ ᱚᱵᱚᱥᱥᱳᱭ ᱠᱚᱢ ᱟᱛᱮᱫ ᱜᱤᱧ ᱩᱛᱩ ᱠᱚᱣᱟ ᱛᱮᱦᱮᱧ ᱫᱚ᱾ ᱟᱨ ᱴᱚᱢᱮᱴᱳ ᱱᱚᱜᱼᱚᱭ ᱛᱟᱞᱟᱝ ᱢᱤᱫᱴᱟᱝ ᱯᱤᱥ ᱜᱮᱫ, ᱱᱤᱛᱚᱜ ᱥᱟᱥᱟᱝ ᱵᱩᱞᱩᱝ ᱤᱧ ᱢᱟᱠᱷᱟᱣ ᱟᱠᱚ ᱠᱟᱹᱡ ᱛᱟᱞᱟᱝ᱾ ᱟᱨ ᱱᱚᱜᱼᱚᱭ ᱱᱤᱛᱚᱜ ᱥᱟᱥᱟᱝ ᱵᱩᱞᱩᱝ ᱠᱟᱹᱡ ᱛᱟᱞᱟᱝ ᱤᱧ ᱢᱟᱠᱷᱟᱣ ᱠᱚᱣᱟ, ᱢᱟᱱᱮ ᱜᱚᱴᱟ ᱡᱟᱛᱮ ᱡᱷᱚᱛᱚ ᱠᱤᱪᱷᱩ ᱜᱮ ᱥᱟᱥᱟᱝ ᱵᱩᱞᱩᱝ ᱠᱚ ᱧᱟᱢ ᱢᱟ ᱡᱷᱚᱛᱚ ᱦᱟᱹᱠᱩ ᱜᱮ᱾ ᱟᱨ ᱚᱵᱚᱥᱥᱳᱭ ᱨᱤᱴᱷᱟᱹ ᱦᱟᱹᱠᱩ ᱫᱚ ᱫᱚᱢᱮ ᱠᱚ ᱚᱴᱮᱡᱚᱜ ᱜᱮᱭᱟ᱾ ᱡᱟᱦᱟᱸᱭ ᱠᱚᱵᱚᱱ ᱩᱛᱩ ᱵᱟᱲᱟ ᱠᱟᱜ ᱠᱷᱟᱱ ᱦᱚᱭᱛᱳ ᱵᱚᱱ ᱵᱟᱲᱟᱭ ᱜᱮᱭᱟ᱾ ᱟᱫᱚ ᱱᱚᱜᱼᱚᱭ ᱛᱟᱞᱟᱝ ᱥᱟᱥᱟᱝ ᱵᱩᱞᱩᱝ ᱢᱟᱠᱷᱟ ᱠᱟᱛᱮ ᱤᱧ ᱨᱮᱰᱤ ᱠᱟᱜᱼᱟ᱾ ᱟᱨ ᱱᱩᱠᱩ ᱨᱤᱴᱷᱟᱹ ᱦᱟᱹᱠᱩ ᱫᱚ ᱚᱵᱚᱥᱥᱳᱭ ᱢᱤᱫ ᱫᱷᱟᱨᱮ ᱜᱮᱵᱚᱱ ᱠᱷᱟᱸᱡᱚ ᱠᱚᱢᱟ, ᱢᱤᱫᱴᱟᱝ ᱢᱤᱫᱴᱟᱝ ᱠᱟᱛᱮ ᱡᱟᱛᱮ ᱟᱞᱚᱵᱚᱱ ᱵᱷᱟᱡᱟ ᱠᱚᱢᱟ, ᱵᱟᱠᱷᱟᱱ ᱫᱚ ᱢᱮᱫ ᱠᱚᱨᱮ ᱚᱴᱮᱡᱚᱜ ᱜᱮᱭᱟ ᱠᱚ ᱫᱚᱢᱮ᱾ ᱟᱨ ᱤᱧ ᱦᱚᱸ ᱫᱚᱢᱮᱧ ᱵᱚᱛᱚᱨ ᱟᱠᱚ ᱜᱮᱭᱟ ᱨᱤᱴᱷᱟᱹ ᱦᱟᱹᱠᱩ ᱩᱛᱩ ᱫᱚ᱾ ᱟᱨ ᱱᱚᱜᱼᱚᱭ ᱛᱟᱞᱟᱝ ᱠᱚᱲᱦᱟ ᱞᱚᱞᱚᱭᱮᱱᱟ᱾ ᱟᱨ ᱱᱤᱛᱚᱜ ᱫᱚ ᱥᱩᱱᱩᱢᱤᱧ ᱫᱩᱞᱟᱜᱼᱟ ᱱᱚᱜᱼᱚᱭ ᱛᱟᱞᱟᱝ᱾ ᱟᱨ ᱱᱩᱠᱩ ᱛᱟᱞᱟᱝ ᱢᱤᱫ ᱫᱷᱟᱨᱮ ᱜᱤᱧ ᱠᱷᱟᱸᱡᱚ ᱜᱚᱫ ᱠᱟᱠᱚᱣᱟ, ᱡᱟᱛᱮ ᱟᱞᱚ ᱠᱚ ᱚᱴᱮᱡ ᱟᱹᱧ ᱢᱟ᱾ ᱠᱷᱟᱸᱡᱚ ᱠᱟᱛᱮ ᱠᱟᱹᱡ ᱵᱚᱱ ᱜᱷᱟᱱᱴᱟ ᱟᱠᱚᱣᱟ, ᱡᱟᱛᱮ ᱜᱚᱴᱟ ᱫᱷᱟᱨᱮ ᱜᱮ ᱥᱩᱱᱩᱢ ᱠᱚ ᱧᱟᱢ ᱢᱟ᱾ ᱜᱷᱟᱱᱴᱟ ᱠᱟᱛᱮ ᱟᱫᱚ ᱛᱮᱱ ᱟᱠᱚ ᱦᱩᱭᱩᱜᱼᱟ, ᱡᱟᱛᱮ ᱟᱞᱚ ᱠᱚ ᱚᱴᱮᱡᱚᱜ ᱞᱟᱹᱜᱤᱫ ᱛᱮ᱾ ᱟᱨ ᱛᱮᱱ ᱥᱟᱦᱟ ᱠᱟᱛᱮ ᱱᱩᱠᱩ ᱛᱟᱞᱟᱝ ᱩᱞᱴᱟᱣ ᱠᱚ ᱠᱟᱹᱱᱟᱹᱧ ᱵᱟᱹᱭ ᱵᱟᱹᱭ ᱛᱮ᱾ ᱟᱨ ᱯᱩᱨᱟᱹᱯᱩᱨᱤ ᱵᱷᱟᱹᱡᱤ ᱦᱩᱭᱱᱟ, ᱛᱚ ᱱᱩᱠᱩ ᱛᱟᱞᱟᱝ ᱡᱚᱛᱚ ᱦᱟᱹᱠᱩᱧ ᱨᱟᱠᱟᱵᱮᱫ ᱠᱚᱣᱟ᱾ ᱟᱨ ᱠᱟᱹᱡ ᱛᱟᱞᱟᱝ ᱥᱩᱱᱩᱢ ᱠᱚᱢ ᱠᱟᱛᱮ ᱱᱚᱜᱼᱚᱭ ᱛᱟᱞᱟᱝ ᱜᱚᱴᱟ ᱡᱤᱨᱟᱹ ᱠᱟᱹᱡ ᱛᱟᱞᱟᱝ ᱤᱧ ᱮᱢᱟᱜ ᱠᱟᱱᱟ᱾ ᱤᱱᱟᱹ ᱛᱟᱭᱚᱢ ᱱᱚᱜᱼᱚᱭ ᱯᱮᱸᱭᱟᱡᱽ ᱢᱟᱹᱨᱤᱪ, ᱡᱮᱦᱮᱛᱩ ᱯᱮᱸᱭᱟᱡᱽ ᱢᱟᱹᱨᱤᱪ, ᱯᱮᱸᱭᱟᱡᱽ ᱰᱷᱮᱨᱤᱧ ᱮᱢ ᱟᱠᱟᱫᱼᱟ, ᱡᱮᱦᱮᱛᱩ ᱯᱮᱸᱭᱟᱡᱽ ᱛᱮᱜᱮ ᱛᱮᱦᱮᱧ ᱫᱚᱧ ᱟᱸᱡᱮᱫ ᱠᱚᱣᱟ, ᱛᱟᱨ ᱡᱚᱱᱱᱮ ᱯᱮᱸᱭᱟᱡᱽ ᱠᱟᱹᱡ ᱤᱧ ᱰᱷᱮᱨ ᱧᱚᱜ ᱤᱧ ᱞᱟᱜᱟᱣ ᱟᱠᱟᱫᱼᱟ᱾ ᱟᱨ ᱯᱮᱸᱭᱟᱡᱽ ᱯᱩᱨᱟᱹᱯᱩᱨᱤ ᱵᱷᱟᱹᱡᱤ ᱦᱩᱭᱱᱟ, ᱱᱚᱣᱟ ᱨᱮᱜᱮ ᱟᱫᱟ ᱨᱚᱥᱩᱱ 2 ᱪᱟᱢᱚᱪ ᱦᱟᱯᱤᱧ ᱮᱢᱟᱜᱼᱟ, ᱢᱟᱱᱮ 2.5 ᱪᱟᱢᱚᱪ ᱤᱧ ᱮᱢᱟᱜᱼᱟ ᱟᱨᱠᱤ᱾ ᱱᱚᱜᱼᱚᱭ ᱛᱚ ᱯᱩᱨᱟᱹᱯᱩᱨᱤ ᱯᱷᱩᱞ, ᱱᱚᱣᱟ ᱫᱚ ᱠᱟᱹᱡ ᱛᱟᱞᱟᱝ ᱦᱟᱯ᱾ ᱱᱚᱣᱟ ᱨᱮᱜᱮ ᱵᱷᱟᱹᱜᱤ ᱴᱷᱤᱠ ᱵᱚᱱ ᱠᱚষᱟᱣᱟ ᱟᱫᱟ ᱨᱚᱥᱩᱱ ᱠᱟᱹᱡ ᱛᱟᱞᱟᱝ, ᱡᱟᱛᱮ ᱟᱫᱟ ᱨᱚᱥᱩᱱ ᱥᱚ, ᱡᱟᱦᱟᱸ ᱟᱫᱟ ᱨᱚᱥᱩᱱ ᱥᱚ ᱜᱮᱭᱟ, ᱚᱱᱟ ᱥᱚᱴᱟᱜ ᱪᱟᱞᱟᱣ ᱜᱤᱰᱤᱜᱼᱟ᱾ ᱟᱨ ᱤᱱᱟᱹ ᱛᱟᱭᱚᱢ ᱱᱚᱜᱼᱚᱭ ᱛᱟᱞᱟᱝ ᱜᱩᱸᱰᱟᱹ ᱢᱚᱥᱞᱟ, ᱱᱚᱜᱼᱚᱭ ᱡᱤᱨᱟᱹ ᱜᱩᱸᱰᱟᱹ, ᱫᱷᱚᱱᱮ ᱜᱩᱸᱰᱟᱹ, ᱱᱚᱜᱼᱚᱭ ᱛᱟᱞᱟᱝ ᱥᱟᱥᱟᱝ ᱜᱩᱸᱰᱟᱹ, ᱟᱨ ᱱᱚᱜᱼᱚᱭ ᱛᱟᱞᱟᱝ ᱠᱟᱥᱢᱤᱨᱤ ᱞᱟᱞ ᱟᱨ ᱦᱟᱹᱠᱩ ᱢᱚᱥᱞᱟ ᱜᱩᱸᱰᱟᱹ᱾ ᱛᱚ ᱡᱚᱛᱚ ᱜᱮ ᱢᱤᱫ ᱥᱟᱶᱛᱮ ᱮᱢ ᱦᱩᱭᱩᱜᱼᱟ᱾ ᱮᱢ ᱠᱟᱛᱮ ᱡᱷᱚᱛᱚ ᱜᱮ ᱜᱷᱟᱱᱴᱟ ᱢᱮᱥᱟ ᱦᱩᱭᱩᱜᱼᱟ, ᱡᱟᱛᱮ ᱯᱩᱨᱟᱹᱯᱩᱨᱤ ᱜᱮ ᱢᱚᱥᱞᱟ ᱥᱟᱶ ᱢᱮᱥᱟᱜ ᱞᱟᱹᱜᱤᱫ ᱛᱮ ᱵᱷᱟᱹᱜᱤ ᱴᱷᱤᱠ ᱜᱷᱟᱱᱴᱟ ᱦᱩᱭᱩᱜᱼᱟ᱾ ᱤᱱᱟᱹ ᱛᱟᱭᱚᱢ ᱴᱚᱢᱮᱴᱳ, ᱢᱟᱱᱮ ᱴᱟᱢᱟᱴᱳᱨ, ᱱᱚᱣᱟ ᱦᱚᱸ ᱵᱷᱟᱹᱜᱤ ᱴᱷᱤᱠ ᱜᱷᱟᱱᱴᱟ ᱢᱮᱥᱟ ᱦᱩᱭᱩᱜᱼᱟ᱾ ᱤᱱᱟᱹ ᱛᱟᱭᱚᱢ ᱠᱟᱹᱡ ᱛᱟᱞᱟᱝ ᱴᱚᱢᱮᱴᱳ ᱵᱷᱟᱹᱜᱤ ᱴᱷᱤᱠ ᱜᱮᱡᱮᱨᱚᱜ ᱞᱟᱹᱜᱤᱫ ᱛᱮ ᱠᱟᱹᱡ ᱛᱟᱞᱟᱝ ᱫᱟᱜ ᱵᱚᱱ ᱮᱢᱟᱜᱼᱟ᱾ ᱤᱧ ᱱᱚᱜᱼᱚᱭ ᱛᱟᱞᱟᱝ ᱫᱟᱜ ᱤᱧ ᱮᱢᱟᱜ ᱠᱟᱱᱟ ᱠᱚᱢ ᱧᱚᱜ᱾ ᱵᱷᱟᱹᱜᱤ ᱴᱷᱤᱠ ᱠᱚষᱟᱣ ᱦᱩᱭᱩᱜᱼᱟ, ᱡᱟᱛᱮ ᱴᱚᱢᱮᱴᱳ ᱜᱚᱞᱟ ᱜᱚᱫᱚᱜ ᱞᱟᱹᱜᱤᱫ ᱛᱮ᱾ ᱵᱷᱟᱜᱮ ᱴᱷᱤᱠ ᱠᱷᱩᱱᱛᱤ ᱛᱮ ᱠᱟᱹᱡ ᱤᱭᱟᱹ ᱦᱩᱭᱩᱜᱼᱟ, ᱛᱩᱠᱩᱡᱟᱜ ᱦᱩᱭᱩᱜᱼᱟ, ᱡᱟᱛᱮ ᱡᱷᱚᱛᱚ ᱴᱚᱢᱮᱴᱳ ᱜᱚᱞᱟᱣ ᱜᱚᱫᱚᱜ ᱢᱟ ᱞᱚᱜᱚᱱ ᱥᱟᱺᱦᱤᱡ ᱜᱮ᱾ ᱛᱚ, ᱧᱮᱞ ᱫᱟᱲᱮᱭᱟᱜ ᱠᱟᱱ ᱜᱮᱭᱟᱵᱚᱱ ᱯᱩᱨᱟᱹᱯᱩᱨᱤ ᱟᱹᱰᱤ ᱴᱷᱤᱠ ᱴᱚᱢᱮᱴᱳ ᱦᱚᱸ ᱜᱚᱞᱟᱭᱮᱱᱟ, ᱠᱚষᱟ ᱦᱩᱭᱱᱟ᱾ ᱛᱚ, ᱱᱚᱜᱼᱚᱭ ᱛᱟᱞᱟᱝ ᱫᱟᱜ ᱤᱧ ᱫᱩᱞᱟᱜ ᱠᱟᱱᱟ ᱠᱚᱢ ᱧᱚᱜ, ᱦᱟᱹᱠᱩ ᱡᱚᱵᱮᱜ ᱞᱮᱠᱟ᱾ ᱠᱟᱹᱡ ᱠᱟᱹᱡ ᱛᱟᱞᱟᱝ ᱵᱩᱞᱩᱝ, ᱟᱨ ᱱᱚᱜᱼᱚᱭ ᱛᱟᱞᱟᱝ ᱦᱮᱰᱮᱡ ᱮᱱᱟ᱾ ᱱᱤᱛᱚᱜ ᱫᱚ ᱦᱟᱹᱠᱩ ᱵᱚᱱ ᱠᱷᱟᱸᱡᱚ ᱠᱚᱣᱟ ᱱᱩᱠᱩ ᱛᱟᱞᱟᱝ᱾ ᱯᱩᱨᱟᱹᱯᱩᱨᱤ ᱡᱷᱚᱛᱚ ᱦᱟᱹᱠᱩ ᱡᱚᱵᱮ ᱠᱚ ᱦᱩᱭᱩᱜᱼᱟ᱾ ᱠᱟᱹᱡ ᱛᱮᱱᱟᱜ ᱦᱩᱭᱩᱜᱼᱟ᱾ ᱛᱮᱱ ᱠᱟᱛᱮ ᱵᱚᱱ ᱧᱮᱞᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱩᱨᱟᱹᱯᱩᱨᱤ ᱟᱹᱰᱤ ᱴᱷᱤᱠ ᱟᱸᱡᱮᱫ ᱜᱚᱫ ᱟᱠᱟᱱᱟ᱾ ᱱᱟᱥᱮᱱᱟᱜ ᱵᱟᱹᱭᱥᱟᱹᱣ ᱜᱚᱫ ᱮᱱᱟ᱾ ᱛᱚ ᱵᱷᱟᱜᱮ ᱴᱷᱤᱠ ᱜᱷᱟᱱᱴᱟ ᱦᱩᱭᱩᱜᱼᱟ᱾ ᱛᱚ ᱟᱨ ᱢᱤᱫ ᱜᱷᱟᱹᱲᱤᱡ ᱯᱚᱨᱮ ᱠᱷᱟᱱ ᱜᱮᱵᱚᱱ ᱟᱫᱚ ᱵᱚᱱ ᱟᱬᱜᱚᱫ ᱠᱚᱣᱟ ᱱᱩᱠᱩ ᱛᱟᱞᱟᱝ, ᱱᱚᱜᱼᱚᱭ ᱛᱟᱞᱟᱝ᱾ ᱟᱨ ᱱᱚᱜᱼᱚᱭ ᱛᱟᱞᱟᱝ ᱠᱟᱹᱡ ᱛᱟᱞᱟᱝ ᱫᱷᱚᱱᱮ ᱥᱟᱠᱟᱢ ᱮᱢᱟᱜ ᱦᱩᱭᱩᱜ ᱠᱟᱱᱟ᱾ ᱫᱷᱚᱱᱮ ᱥᱟᱠᱟᱢ ᱮᱢᱟᱜ ᱠᱷᱟᱱ ᱫᱚ ᱟᱨᱚ ᱴᱮᱥᱴᱤ ᱵᱩᱡᱷᱟᱹᱜ ᱜᱮᱭᱟ᱾ ᱛᱚ ᱚᱵᱚᱥᱥᱳᱭ ᱢᱩᱪᱟᱹᱫ ᱨᱮᱫᱚ ᱫᱷᱚᱱᱮ ᱥᱟᱠᱟᱢ ᱵᱚᱱ ᱮᱢᱟᱜ ᱢᱟ᱾ ᱤᱧ ᱜᱷᱟᱱᱴᱟ ᱢᱮᱥᱟᱣᱟᱜ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱞᱚᱜᱚᱱ ᱥᱟᱺᱦᱤᱡ ᱜᱮ ᱦᱩᱭ ᱜᱚᱫ ᱮᱱᱟ ᱨᱤᱴᱷᱟᱹ ᱦᱟᱹᱠᱩ ᱩᱛᱩ᱾ ᱛᱚ ᱱᱚᱝᱠᱟ ᱜᱮ ᱠᱩᱥᱤᱭᱟᱜ ᱞᱟᱹᱜᱤᱫ ᱛᱮ ᱚᱵᱚᱥᱥᱳᱭ ᱥᱟᱵᱥᱠᱨᱟᱭᱤᱵ ᱛᱟᱵᱚᱱ ᱯᱮ ᱟᱨ ᱯᱟᱥᱮ ᱨᱮᱱᱟᱜ ᱵᱮᱞ ᱵᱟᱴᱚᱱ ᱴᱤᱯᱟᱹᱣ ᱛᱟᱵᱚᱱ ᱯᱮ ᱟᱨ ᱚᱵᱚᱥᱥᱳᱭ ᱞᱟᱭᱤᱠ ᱛᱟᱵᱚᱱ ᱯᱮ, ᱚᱵᱚᱥᱥᱳᱭ ᱠᱚᱢᱮᱱᱴ ᱛᱟᱵᱚᱱ ᱯᱮ᱾ ᱢᱟ ᱛᱟᱦᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ ᱱᱚᱣᱟ ᱞᱚᱠᱰᱟᱣᱩᱱ ᱨᱮ, ᱟᱨ ᱵᱷᱟᱹᱜᱤ ᱢᱚᱱᱫᱚ ᱡᱚᱢ ᱛᱟᱵᱚᱱ ᱯᱮ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱟᱵᱚᱱ ᱯᱮ᱾ ᱢᱟ ᱛᱟᱦᱞᱮ ᱡᱚᱦᱟᱨ, ᱵᱷᱟᱹᱜᱤ ᱛᱟᱦᱮᱱ ᱛᱟᱵᱚᱱ ᱯᱮ᱾